ᱟᱢ ᱵᱟᱵᱟ ᱨᱮᱱ ᱟᱢ ᱫᱚ ᱪᱤᱞᱤ ᱠᱟᱱᱟᱢ? ᱦᱮᱸ? ᱯᱟᱛᱟᱴᱤ ᱵᱟᱨᱤ ᱵᱷᱚᱫᱨᱚ ᱪᱷᱟᱯᱲᱤ᱾ ᱳ, ᱥᱟᱹᱨᱤ ᱜᱮ? ᱳ, ᱵᱟᱹᱧ ᱵᱟᱲᱟᱭ ᱛᱟᱦᱮᱸᱫ᱾ ᱚᱱᱟ ᱯᱟᱸᱥᱠᱩᱲᱟᱹ ᱨᱮ ᱚᱨᱠᱮᱥᱴᱟᱨ ᱦᱩᱭ ᱞᱮᱱᱟ, ᱟᱢ ᱧᱮᱞ ᱵᱟᱢ ᱪᱮᱫᱟᱜ ᱵᱟᱢ ᱪᱟᱞᱟᱣ ᱟᱠᱟᱱᱟ? ᱨᱟᱹᱜᱤ ᱛᱮ ᱟᱢ ᱪᱮᱫ ᱮᱢ ᱪᱤᱠᱟᱹ ᱞᱮᱫᱟ ᱛᱚᱠᱷᱚᱱ? 5 ᱫᱤᱱ ᱫᱟᱠᱟ ᱵᱟᱹᱧ ᱡᱚᱢ ᱠᱟᱜ, 5 ᱫᱤᱱ ᱫᱟᱠᱟ ᱵᱟᱹᱧ ᱡᱚᱢ ᱠᱟᱜ, 5 ᱫᱤᱱ᱾ मारो, मुझे मारो, मारो, मुझे मारो, मारो। नहीं, ये मजाक हो रहा है, एक सेकंड यार, मजाक हो रहा है। ᱤᱧ ᱛᱚ ᱢᱤᱫ ᱫᱤᱱ ᱫᱟᱠᱟ ᱡᱚᱢ ᱠᱟᱛᱮ ᱵᱟᱹᱧ ᱛᱟᱦᱮᱸ ᱫᱟᱲᱮᱭᱟᱜᱼᱟ, ᱟᱢ 5 ᱫᱤᱱ ᱪᱤᱠᱟᱹᱛᱮᱢ ᱛᱟᱦᱮᱸᱭᱮᱱᱟ? ᱩᱱᱟᱹᱜ ᱜᱮ ᱫᱟᱫᱟᱢ ᱨᱟᱹᱜᱤ? ᱟᱢ ᱫᱚ ᱯᱩᱨᱟᱹ ᱪᱷᱟᱹᱯᱨᱤ, ᱯᱩᱨᱟᱹ ᱢᱮᱠᱥ ᱮᱢ ᱧᱮᱞᱚᱜ ᱠᱟᱱᱟ, ᱯᱩᱨᱟᱹ ᱢᱮᱠᱥ᱾ ᱵᱟᱝ, ᱮᱱᱟᱝ ᱦᱚᱸ ᱦᱚᱭᱛᱳ ᱤᱭᱟᱹ ᱫᱟᱲᱮᱭᱟᱜᱼᱟ᱾ ᱚ, ᱪᱮᱫ ᱛᱮ? ᱚ, ᱮᱱᱰᱨᱚᱭᱮᱰ ᱮᱯᱥ ᱛᱮ? ᱚᱱᱟ ᱜᱮ ᱞᱟᱹᱭ ᱢᱮ, ᱟᱫᱚ ᱮᱢᱚᱱᱮᱢ ᱞᱟᱹᱭ ᱮᱫᱟ ᱵᱟᱝ᱾ ᱟᱸᱡᱚᱢᱮᱫ ᱛᱟᱦᱮᱸᱧ ᱟᱢ ᱪᱷᱟᱹᱯᱨᱤ ᱠᱚᱲᱟ ᱧᱮᱞ ᱠᱟᱛᱮᱢ ᱪᱤᱠᱟᱹ ᱞᱮᱱᱟ ᱵᱚᱴᱷᱮ, ᱞᱟᱹᱭᱮᱫ ᱛᱟᱦᱮᱸ ᱫᱚᱠᱚ᱾ ᱤᱧ ᱫᱚ ᱚᱜᱽᱜᱮᱱ ᱟᱠᱟᱱᱤᱧ, ᱞᱟᱹᱭᱟᱹᱧ ᱠᱟᱱᱟ ᱠᱚ ᱚᱜᱽᱜᱮᱱ ᱟᱠᱟᱱᱟ, ᱟᱨ ᱱᱩᱭ ᱫᱚ ᱠᱷᱟᱹᱞᱤ ᱚ, ᱪᱷᱟᱹᱯᱨᱤ ᱠᱚᱲᱟ ᱩᱱᱟᱹᱜ ᱜᱮᱢ ᱠᱩᱥᱤᱭᱟᱫᱮ ᱛᱮ ᱚᱱᱟ ᱠᱷᱟᱹᱛᱤᱨ ᱛᱮᱢ ᱚᱜᱽᱜᱮᱱ ᱞᱮᱱᱟ? ᱵᱟᱦ, ᱵᱟᱦ ᱫᱤᱫᱤ, ᱵᱟᱦ᱾ ᱜᱟᱛᱮ ᱠᱚ, ᱵᱷᱤᱰᱤᱭᱳ ᱡᱩᱫᱤ ᱯᱮ ᱠᱩᱥᱤᱭᱟᱫᱟ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ ᱜᱟᱛᱮ ᱠᱚ᱾ ᱱᱚᱣᱟ ᱵᱷᱤᱰᱤᱭᱳ ᱫᱚ ᱱᱩᱱ ᱢᱟᱨᱟᱝ ᱜᱮ ᱛᱟᱦᱮᱸ ᱞᱮᱱᱟ ᱜᱟᱛᱮ ᱠᱚ᱾ ᱴᱟᱴᱟ, ᱵᱟᱭ ᱵᱟᱭ ᱜᱟᱛᱮ ᱠᱚ᱾